ᱠᱚᱲᱟ ᱡᱟᱵᱟᱨ ᱢᱮᱱ ᱞᱟᱭᱤᱱ ᱞᱳᱠᱟᱞ 6ᱴᱟ ᱵᱟᱡᱮ 50, ᱯᱞᱟᱴᱯᱷᱚᱨᱢ ᱱᱚᱢᱵᱚᱨ 3 ᱨᱮ ᱪᱟᱞᱟᱜ᱾ ᱚᱱᱩᱜᱨᱚᱦ ᱠᱚᱨᱮ ᱥᱩᱱᱵᱮᱱ, ᱦᱟᱣᱲᱟ ᱡᱟᱵᱟᱨ ᱢᱮᱱ ᱞᱟᱭᱤᱱ ᱞᱳᱠᱟᱞ 6ᱴᱟ ᱵᱟᱡᱮ 50 ᱢᱤᱱᱤᱴ, ᱯᱞᱟᱴᱯᱷᱚᱨᱢ ᱱᱚᱢᱵᱚᱨ 3 ᱦᱚᱭᱛᱮ ᱪᱷᱟᱣᱨᱤ᱾ ᱨᱟᱱᱤ ᱵᱤᱴᱤ, ᱟᱞᱚᱢ ᱪᱟᱞᱟᱜᱼᱟ ᱢᱟᱹᱭ, ᱨᱩᱣᱟᱹᱲ ᱢᱮ᱾ ᱨᱟᱱᱤ ᱢᱟᱹᱭ, ᱟᱞᱚᱢ ᱪᱟᱞᱟᱜᱼᱟ ᱵᱤᱴᱤ, ᱨᱩᱣᱟᱹᱲ ᱢᱮ᱾ ᱜᱮᱭᱟ ᱜᱚ᱾ ᱟᱞᱮ ᱛᱤᱨᱞᱟᱹ ᱦᱚᱯᱚᱱᱟᱜ ᱢᱚᱱᱮ ᱫᱚ ᱡᱷᱤᱯᱤᱨ ᱡᱟᱹᱲᱤ ᱫᱟᱜ ᱛᱮᱦᱚᱸ ᱪᱮᱞᱯᱮ ᱡᱟᱲᱮ ᱛᱟᱞᱚᱠ ᱵᱟᱹᱱᱩᱜ ᱛᱟᱞᱮᱭᱟ᱾ ᱢᱮᱱᱠᱷᱟᱱ ᱟᱢ ᱫᱚ ᱢᱟᱭᱟ ᱡᱷᱟᱹᱞᱤ ᱟᱠᱟᱱ ᱠᱟᱱᱟ ᱥᱟᱪᱟᱭ ᱢᱮ᱾ ᱨᱟᱱᱤ! ᱱᱤᱛᱚᱜ ᱟᱢᱟᱜ ᱦᱚᱲᱢᱚ ᱢᱟᱭᱟᱢ ᱞᱚᱞᱚ ᱠᱟᱱ ᱛᱟᱭᱟ᱾ ᱵᱟᱢ ᱵᱩᱡᱷᱟᱹᱣ ᱫᱟᱲᱮᱭᱟᱜ ᱠᱟᱱᱟ ᱪᱮᱫ ᱦᱚᱸ᱾ ᱡᱟᱦᱟᱸᱭ ᱫᱚ ᱟᱛᱢᱚᱦᱚᱛᱭᱟ ᱥᱚᱨ ᱨᱮ ᱧᱩᱛᱩᱢ ᱚᱞ ᱢᱮᱱᱟᱜ ᱛᱟᱭᱟ, ᱩᱱᱤ ᱨᱟᱡᱟᱱᱤ ᱵᱟᱭ ᱚᱠᱟ ᱰᱟᱦᱟᱨ ᱛᱮᱢ ᱠᱚᱭᱚᱜ ᱟᱠᱟᱫ ᱠᱤᱱᱟ, ᱚᱱᱟ ᱫᱚ ᱯᱚᱨᱮᱢ ᱫᱤᱥᱟᱹᱭᱟ ᱢᱟᱹᱭ, ᱯᱚᱨᱮ᱾ ᱟᱨ ᱟᱢ ᱡᱟᱦᱟᱸ ᱰᱟᱦᱟᱨ ᱛᱮᱢ ᱛᱟᱲᱟᱢ ᱟᱠᱟᱫᱟ, ᱚᱱᱟ ᱫᱚ ᱱᱟᱯᱟᱭ ᱰᱟᱦᱟᱨ ᱫᱚ ᱵᱟᱝ ᱠᱟᱱᱟ ᱢᱟᱹᱭ᱾ ᱱᱟᱯᱟᱭ ᱰᱟᱦᱟᱨ ᱫᱚ ᱵᱟᱝ ᱠᱟᱱᱟ᱾ ᱦᱮᱸ, ᱦᱮᱸ, ᱪᱟᱞᱟᱜ ᱢᱮ᱾ ᱤᱧ ᱟᱹᱜᱩᱭ ᱢᱮ ᱫᱚ, ᱤᱧ ᱜᱤᱧ ᱪᱟᱞᱟᱜᱼᱟ᱾ ᱟᱵᱮᱱ ᱫᱚ ᱵᱟᱝ ᱪᱟᱞᱟᱜ ᱟᱵᱮᱱᱟ᱾ ᱪᱤᱠᱟᱹ ᱠᱮᱫᱟᱢ ᱢᱟᱨᱟᱵᱟ? ᱵᱟᱢ ᱵᱟᱡᱟᱣ ᱵᱟᱲᱟᱣ ᱠᱟᱱᱟ ᱛᱚ? ᱟᱫᱚ ᱢᱟᱨᱟᱝᱵᱟ, ᱚᱠᱟᱛᱮᱢ ᱪᱟᱞᱟᱣ ᱞᱮᱱᱛᱮ ᱟᱨ ᱱᱚᱣᱟ ᱠᱚ ᱱᱩᱱᱟᱹᱜ ᱴᱷᱟᱢᱟᱭ ᱴᱷᱩᱠᱟᱹᱭ ᱛᱟᱢ ᱫᱚ? ᱮᱭᱟ, ᱚᱱᱟ ᱰᱤᱦᱟᱹᱛᱤᱧ ᱪᱟᱞᱟᱣ ᱞᱮᱱᱟ, ᱵᱩᱡᱷᱟᱹᱣ ᱠᱮᱫᱟᱢ? ᱢᱟᱱᱮ ᱢᱟᱹᱭᱟᱜ ᱵᱟᱯᱞᱟ ᱠᱟᱹᱢᱤ ᱨᱮᱭᱟᱜ ᱥᱟᱢᱟᱱ ᱟᱹᱜᱩᱧ ᱪᱟᱞᱟᱣ ᱞᱮᱱᱟ᱾ ᱟᱫᱚ ᱢᱟᱨᱟᱝᱵᱟ, ᱢᱟᱹᱭ ᱨᱮᱱ ᱯᱮᱲᱟ ᱫᱚ ᱚᱠᱟᱨᱮᱱ ᱠᱚ ᱞᱟᱜᱟᱣ ᱜᱚᱫ ᱮᱱᱛᱮ? ᱟᱨ ᱢᱟᱹᱭᱟᱜ ᱵᱟᱯᱞᱟ ᱩᱢᱮᱨ ᱠᱚᱫᱚ? ᱮᱭᱟ, ᱢᱟᱹᱭ ᱨᱮᱱ ᱯᱮᱲᱟ ᱠᱚᱫᱚ ᱠᱚ ᱞᱟᱜᱟᱣ ᱟᱠᱟᱱ ᱜᱮᱭᱟ, ᱵᱩᱡᱷᱟᱹᱣ ᱠᱮᱫᱟᱢ? ᱟᱨ ᱵᱟᱯᱞᱟ ᱩᱢᱮᱨ ᱠᱚᱦᱚᱸ ᱦᱩᱭ ᱠᱟᱱ ᱛᱟᱭ ᱜᱮᱭᱟ᱾ ᱱᱤᱛᱚᱜ ᱪᱟᱞᱟᱜ ᱠᱟᱱ ᱫᱤᱱ ᱨᱮ 14 ᱵᱚᱪᱷᱚᱨ ᱟᱨ ᱛᱷᱚᱲᱟ ᱨᱟᱴ ᱢᱟᱴ ᱠᱤᱥᱟᱹᱬ ᱦᱚᱲ ᱠᱟᱱᱟ ᱠᱚ, ᱵᱩᱡᱷᱟᱹᱣ ᱠᱮᱫᱟᱢ? ᱟᱨ ᱠᱟᱰᱟ ᱱᱟᱦᱮᱞ ᱪᱟᱥ ᱛᱟᱠᱚ᱾ ᱟᱨᱮ ᱵᱟ, ᱱᱚᱣᱟ ᱟᱛᱨᱮ ᱠᱟᱱ ᱵᱟᱯᱞᱟ ᱠᱟᱹᱢᱤ ᱫᱚ ᱟᱛᱨᱮ ᱨᱮᱜᱮ ᱫᱚᱦᱚ ᱠᱟᱜ ᱢᱮ᱾ ᱮ ᱪᱤᱠᱟ? ᱪᱮᱫ ᱠᱷᱟᱹᱛᱤᱨ? ᱵᱷᱟᱨᱚᱛ ᱥᱚᱨᱠᱟᱨᱮ ᱢᱮᱢᱮᱱ ᱠᱟᱱᱟ, ᱠᱩᱲᱤ ᱜᱤᱫᱽᱨᱟᱹ ᱠᱷᱟᱱ 18 ᱵᱚᱪᱷᱚᱨ ᱟᱨ ᱠᱚᱲᱟ ᱜᱤᱫᱽᱨᱟᱹ ᱠᱷᱟᱱ 21 ᱵᱚᱪᱷᱚᱨ ᱩᱢᱮᱨ ᱵᱟᱝ ᱦᱩᱭ ᱞᱮᱱᱠᱷᱟᱱ ᱵᱟᱯᱞᱟ ᱫᱚ ᱵᱟᱝ ᱜᱟᱱᱚᱜᱼᱟ, ᱢᱟᱨᱟᱝᱵᱟ᱾ ᱮᱭᱟ, ᱥᱟᱞᱟ ᱩᱢᱮᱨ ᱯᱟᱨᱚᱢ ᱠᱟᱛᱮ ᱥᱚᱨᱠᱟᱨ ᱫᱚ ᱵᱟᱹᱦᱩᱭ ᱯᱟᱸᱡᱟ ᱟᱢᱟ ᱥᱮ ᱡᱟᱶᱟᱭᱮ ᱯᱟᱸᱡᱟ ᱟᱢᱟᱭᱟ, ᱦᱮᱸ? ᱚᱱᱟ ᱠᱟᱛᱷᱟ ᱟᱫᱚ ᱵᱩᱡᱷᱟᱹᱣ ᱦᱚᱲ ᱜᱮᱛᱚ᱾ ᱟᱛᱳ ᱥᱠᱩᱞ ᱨᱮ, ᱯᱨᱟᱭᱢᱟᱨᱤ ᱥᱠᱩᱞ ᱨᱮᱡᱤᱥᱴᱟᱨ ᱠᱷᱟᱛᱟ ᱨᱮ ᱧᱩᱛᱩᱢ ᱛᱟᱦᱮᱱ ᱛᱩᱞᱩᱡ ᱡᱟᱶᱟᱭ ᱥᱮ ᱵᱟᱹᱦᱩ ᱠᱚ ᱯᱟᱸᱡᱟ᱾ ᱟᱨ ᱢᱟᱨᱟᱝᱵᱟ, ᱥᱚᱨᱠᱟᱨᱟᱜ ᱠᱟᱛᱷᱟ ᱡᱩᱫᱤ ᱵᱟᱢ ᱟᱸᱡᱚᱢᱟ, ᱛᱟᱦᱞᱮ ᱢᱚᱦᱤᱞᱟ ᱥᱚᱢᱤᱛᱤ ᱨᱮᱱ ᱟᱭᱳ ᱦᱚᱲ ᱠᱚ ᱟᱢ ᱧᱩᱛᱩᱢ ᱛᱮ ᱛᱷᱟᱱᱟ ᱨᱮᱠᱚ ᱠᱮᱥᱟ᱾ ᱚᱨᱮ ᱵᱟᱵᱟ ᱨᱮ, ᱪᱟᱵᱟ ᱠᱤᱫᱤᱧ ᱫᱚ ᱠᱚ ᱭᱟ᱾ ᱱᱚᱰᱮ ᱢᱚᱦᱤᱞᱟ ᱥᱚᱢᱤᱛᱤ ᱨᱮ ᱫᱚ ᱱᱚᱰᱮ ᱥᱮᱱᱴᱟᱨ ᱢᱮᱱᱟᱜ ᱠᱷᱟᱱ ᱵᱷᱟᱭ ᱫᱚ ᱪᱟᱵᱟ ᱠᱤᱫᱤᱧ ᱫᱚ ᱠᱚ ᱭᱟ᱾ ᱮ ᱢᱚᱦᱤᱞᱟ ᱥᱚᱢᱤᱛᱤ ᱠᱷᱚᱱ ᱫᱟᱨᱟᱢ ᱠᱟᱛᱮ ᱠᱚ ᱥᱚᱨᱠᱟᱨ ᱞᱟᱹᱜᱤᱫ ᱢᱚᱱᱛᱨᱤ ᱫᱟᱨᱟᱢ ᱠᱟᱛᱮ ᱠᱚ ᱭᱟ᱾ ᱟᱢ ᱞᱮᱠᱟᱱ ᱚᱵᱩᱡᱷᱟᱹᱱ ᱢᱟᱹᱱᱢᱤ ᱠᱷᱟᱹᱛᱤᱨ ᱜᱮ ᱛᱚ ᱟᱵᱚᱣᱟᱜ ᱥᱟᱱᱛᱟᱲ ᱥᱚᱢᱟᱡᱽ ᱫᱚ ᱩᱡᱟᱹᱲᱚᱜ ᱠᱟᱱᱟ᱾ ᱤᱧ ᱜᱮ ᱚᱵᱩᱡᱷᱟᱹᱱ ᱵᱟᱹᱱᱩᱧ ᱠᱟᱱᱟ᱾ ᱥᱟᱞᱟ ᱟᱢ ᱞᱮᱠᱟ ᱛᱟᱨᱟ ᱫᱚ ᱥᱤᱠᱠᱷᱤᱛᱚ ᱦᱚᱲ ᱵᱟᱝ ᱥᱚᱢᱟᱡᱽ ᱠᱚ ᱥᱩᱥᱟᱹᱨ ᱫᱚ ᱵᱟᱝ ᱥᱮ᱾ ᱥᱟᱞᱟ ᱫᱷᱚᱱᱭᱚ ᱮᱸᱜᱟᱛ ᱟᱨ ᱫᱷᱚᱱᱭᱚ ᱟᱯᱟᱛ᱾ ᱟᱨ ᱤᱧ ᱠᱷᱟᱱ ᱟᱢ ᱞᱮᱠᱟᱱ ᱦᱚᱯᱚᱱ ᱵᱚᱫᱚᱞ ᱛᱮ ᱥᱟᱞᱟ 20,000 ᱨᱮ ᱵᱚᱫᱚᱞ 20,000 ᱜᱮ ᱛᱟᱦᱮᱸ ᱠᱚᱜᱼᱟ, ᱵᱩᱡᱷᱟᱹᱣ ᱠᱮᱫᱟ? ᱥᱟᱞᱟ ᱦᱟᱹᱱᱤ ᱥᱤᱛᱩᱝ ᱜᱷᱩᱴᱩ ᱨᱟᱢ ᱦᱚᱯᱚᱱ ᱨᱟ ᱥᱟᱞᱟ ᱛᱚᱲᱚᱯ ᱴᱷᱮᱱ ᱡᱟᱦᱟᱸᱭ ᱜᱟᱹᱰᱤᱭᱮᱫᱟ, ᱞᱟᱛᱟᱨ ᱠᱚ ᱥᱮᱫᱟᱭ ᱦᱟᱯᱲᱟᱢ ᱱᱤᱡᱮᱨ ᱵᱷᱟᱭᱟᱨ ᱵᱟᱦᱨᱮ ᱠᱚ ᱴᱷᱩᱠᱟᱹᱣ ᱠᱮᱫᱮᱭᱟ᱾ ᱵᱟᱵᱟ᱾ ᱩᱠᱩᱨ ᱪᱮᱫ ᱯᱮ ᱪᱮᱠᱟ ᱫᱟᱲᱮᱭᱟᱜ ᱛᱟᱹᱠᱤᱱᱟ? ᱵᱟᱵᱟ, ᱛᱟᱦᱞᱮ ᱥᱚᱨᱠᱟᱨᱟᱜ ᱠᱟᱛᱷᱟ ᱫᱚ? ᱟᱨᱚ ᱢᱮᱱᱟ ᱥᱚᱨᱠᱟᱨᱟᱜ ᱠᱟᱛᱷᱟ ᱫᱚ, ᱥᱚᱨᱠᱟᱨᱟᱜ ᱠᱟᱛᱷᱟ ᱫᱚ᱾ ᱮᱭᱟ, ᱥᱚᱨᱠᱟᱨᱟᱜ ᱠᱟᱛᱷᱟ ᱫᱚ ᱚᱠᱚᱭ ᱛᱤᱱᱟᱹᱜ ᱟᱸᱡᱚᱢ ᱫᱟᱭ, ᱦᱮᱸ? ᱟᱨ ᱥᱚᱨᱠᱟᱨ ᱜᱮ ᱵᱟᱝ ᱛᱤᱱᱟᱹᱜ ᱡᱚᱱᱚᱜᱚᱱᱟᱜ ᱠᱟᱛᱷᱟᱭ ᱟᱸᱡᱚᱢ ᱮᱫᱟᱭᱟ? ᱪᱮᱫᱟᱜ ᱵᱟᱭ ᱟᱸᱡᱚᱢ ᱮᱫᱟ, ᱢᱟᱨᱟᱝᱵᱟ? ᱪᱮᱫᱟᱜ ᱵᱟᱭ ᱟᱸᱡᱚᱢ ᱮᱫᱟ? ᱱᱚᱜᱼᱚᱭ ᱨᱮᱸᱜᱮᱡ ᱚᱨᱮᱡ ᱚᱲᱟᱜ ᱨᱮᱱ ᱢᱟᱹᱭ ᱵᱟᱹᱵᱩ ᱛᱟᱠᱚᱣᱟᱜ ᱟᱨᱛᱷᱤᱠ ᱚᱵᱚᱥᱛᱷᱟ ᱵᱷᱟᱞᱮ ᱵᱟᱝ ᱠᱷᱟᱹᱛᱤᱨ ᱛᱟᱨᱟ ᱟᱫᱷᱟ ᱚᱞ ᱯᱟᱲᱦᱟᱣ ᱠᱟᱛᱮ ᱜᱮᱠᱚ ᱵᱟᱹᱜᱤᱭᱮᱫᱟ᱾ ᱟᱨ ᱟᱠᱚᱣᱟᱜ ᱥᱚᱝᱥᱟᱨ ᱨᱮᱱᱟᱜ ᱟᱱᱟᱴ ᱟᱴᱷᱮᱲᱮ ᱞᱟᱜᱟᱫ ᱛᱮ ᱦᱩᱰᱤᱧ ᱩᱢᱮᱨ ᱠᱷᱚᱱ ᱜᱮ ᱚᱠᱚᱭ ᱫᱚ ᱜᱮᱧᱡᱤ ᱯᱷᱮᱠᱴᱨᱤ, ᱚᱠᱚᱭ ᱫᱚ ᱯᱞᱟᱥᱴᱤᱠ ᱯᱷᱮᱠᱴᱨᱤ ᱠᱟᱹᱢᱤ ᱨᱮᱠᱚ ᱵᱚᱞᱚᱱ ᱠᱟᱱᱟ᱾ ᱚᱱᱟᱛᱮ ᱢᱟᱨᱟᱝᱵᱟ, ᱥᱚᱨᱠᱟᱨᱮ ᱜᱚᱴᱟᱣ ᱠᱟᱫᱟ, ᱯᱨᱚᱛᱷᱚᱢ ᱥᱨᱮᱱᱤ ᱠᱷᱚᱱ ᱚᱥᱴᱚᱢ ᱥᱨᱮᱱᱤ ᱦᱟᱹᱵᱤᱡ ᱨᱮᱱ ᱢᱟᱹᱭ ᱵᱟᱹᱵᱩ ᱛᱟᱠᱚ ᱞᱟᱹᱜᱤᱫ ᱫᱚ ᱛᱤᱠᱤᱱ ᱵᱮᱲᱟ ᱞᱚᱞᱚ ᱩᱛᱩ ᱫᱟᱹᱞ ᱫᱟᱠᱟᱭ ᱮᱢᱚᱜᱼᱟ᱾ ᱟᱨ ᱵᱤᱱᱟ ᱜᱚᱱᱚᱝ ᱛᱮ ᱯᱩᱛᱷᱤ ᱯᱚᱛᱚᱵ ᱦᱚᱸᱭ ᱮᱢᱟᱣᱟᱠᱚ ᱠᱟᱱᱟ᱾ ᱥᱠᱩᱞ ᱦᱤᱡᱩᱜ ᱥᱮᱱᱚᱜ ᱞᱟᱜᱟᱫ ᱥᱟᱭᱠᱮᱞ ᱜᱟᱹᱰᱤ ᱦᱚᱸᱭ ᱮᱢᱟᱣᱟᱠᱚ ᱠᱟᱱᱟ᱾ ᱚᱱᱟ ᱪᱷᱟᱲᱟ ᱠᱚᱱᱭᱟᱥᱨᱤ, ᱡᱩᱵᱚᱥᱨᱤ, ᱥᱤᱠᱠᱷᱟᱥᱨᱤ, ᱨᱩᱯᱚᱥᱨᱤ ᱚᱠᱚᱭᱴᱟᱜ ᱛᱮᱦᱚᱸ ᱛᱚ ᱵᱟᱭ ᱛᱟᱭᱚᱢ ᱠᱟᱱᱟ᱾ ᱟᱨ ᱦᱟᱹᱱᱤ ᱥᱚᱨᱠᱟᱨ ᱟᱨ ᱱᱩᱭ ᱥᱚᱨᱠᱟᱨ ᱢᱤᱫ ᱠᱟᱛᱮ, ᱦᱮᱸ, ᱢᱟᱱᱮ ᱟᱨᱦᱚᱸ ᱢᱤᱫ ᱠᱟᱛᱮ᱾ ᱪᱟᱸᱫᱚ ᱯᱤᱪᱷᱩ 8 ᱠᱮᱡᱤ ᱠᱟᱛᱮ ᱪᱟᱣᱞᱮ ᱦᱚᱸᱛᱚ ᱠᱤᱱ ᱮᱢᱚᱜ ᱠᱟᱱᱟ᱾ ᱦᱮᱸ᱾ ᱟᱨ ᱢᱟᱨᱟᱝᱵᱟ, ᱦᱮᱸ᱾ 100 ᱫᱤᱱ ᱨᱮᱭᱟᱜ ᱠᱟᱹᱢᱤ ᱢᱟ ᱢᱮᱱᱟᱜ ᱜᱮ᱾ ᱥᱟᱞᱟ 100 ᱫᱤᱱ, ᱥᱟᱞᱟ 100 ᱫᱤᱱ ᱨᱮᱱᱟᱜ ᱠᱟᱹᱢᱤ ᱢᱟ ᱢᱟᱱᱮ ᱞᱮᱛᱟᱲ ᱜᱮ ᱢᱮᱱᱟᱜ ᱟᱠᱟᱫᱟ᱾ ᱛᱚᱵᱮᱧ ᱢᱮᱛᱟᱢ ᱠᱟᱱᱟ, ᱥᱟᱞᱟ ᱤᱧ ᱫᱚ ᱚᱱᱟ ᱠᱚᱨᱮ ᱫᱚ ᱯᱚᱛᱚᱵ ᱫᱚ ᱵᱟᱹᱱᱩᱧᱟ᱾ ᱪᱮᱫᱟᱜ ᱥᱮ ᱵᱟᱞᱮ ᱜᱤᱫᱟᱹᱨ ᱡᱷᱟᱞᱟ ᱡᱷᱟᱞᱮ, ᱥᱟᱞᱟ ᱥᱤᱛᱩᱝ ᱨᱮ ᱫᱟᱨᱮ ᱢᱚᱪᱟ ᱨᱮ ᱥᱟᱞᱟ ᱪᱮᱛᱟᱱ ᱨᱮ ᱜᱤᱛᱤᱡ ᱜᱤᱛᱤᱡ ᱠᱟᱛᱮ, ᱥᱟᱞᱟ 100 ᱫᱤᱱ ᱨᱮᱱᱟᱜ ᱦᱟᱥᱟᱧ ᱠᱟᱹᱢᱤᱭᱟ, ᱟᱨ 100 ᱫᱤᱱ ᱯᱚᱨᱮ ᱴᱟᱠᱟᱧ ᱧᱟᱢᱟ, ᱦᱮᱸ? ᱟᱨ ᱤᱥᱠᱩᱞ ᱠᱚᱞᱮᱡᱽ ᱨᱮ ᱚᱞ ᱯᱟᱲᱦᱟᱣ ᱢᱟ ᱥᱟᱞᱟ ᱠᱟᱱᱟ, ᱯᱟᱸᱪ ᱪᱩᱞᱦᱟᱹ ᱨᱮᱜᱮ ᱞᱟᱝ ᱛᱚᱨᱚᱡᱚᱜ ᱠᱟᱱᱟ᱾ ᱥᱟᱞᱟ ᱯᱟᱥ ᱯᱷᱮᱞ, ᱯᱟᱥ ᱯᱷᱮᱞ ᱢᱮᱱᱛᱮ ᱪᱮᱫ ᱜᱮ ᱵᱟᱹᱱᱩᱜᱼᱟ᱾ ᱥᱟᱞᱟ ᱱᱚᱭᱴᱟ ᱢᱟᱥᱴᱚᱨ, ᱥᱟᱞᱟ 9ᱴᱟ ᱨᱮ ᱵᱚᱞᱚᱱ ᱠᱟᱱ ᱠᱷᱟᱱ ᱫᱚ, ᱥᱟᱞᱟ ᱦᱟᱹᱱᱤᱴᱟ ᱢᱟᱥᱴᱚᱨ ᱫᱚ ᱮᱸᱜᱟᱛᱮ 11ᱴᱟ ᱨᱮ ᱵᱚᱞᱚᱱ ᱠᱟᱱᱟ᱾ ᱥᱟᱞᱟ ᱱᱚᱭᱴᱟ ᱢᱟᱥᱴᱚᱨ, ᱥᱟᱞᱟ ᱥᱴᱟᱯ ᱨᱩᱢ ᱨᱮ ᱫᱩᱲᱩᱵ ᱠᱟᱛᱮ ᱮᱸᱜᱟᱛᱮ ᱥᱤᱢ ᱜᱮ ᱯᱟᱥᱛᱟᱭ ᱞᱮᱠᱟ ᱠᱟᱛᱮ ᱢᱳᱵᱟᱭᱤᱞ ᱠᱚᱨᱮ ᱫᱷᱩᱨᱟᱹᱣ ᱠᱚᱜ ᱠᱟᱱᱟ᱾ ᱟᱨ ᱱᱚᱭᱴᱟ ᱢᱟᱥᱴᱚᱨ ᱠᱷᱟᱱ ᱮᱸᱜᱟᱛᱮ ᱞᱮᱴᱨᱤᱱ ᱵᱟᱛᱷᱨᱩᱢ ᱨᱮ ᱵᱚᱞᱚ ᱠᱟᱛᱮ ᱮᱸᱜᱟᱛᱮ ᱯᱷᱩᱠᱩᱨ, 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 ᱯᱷᱩᱠᱩᱨ᱾ ᱥᱤᱜᱟᱨᱮᱴ ᱮ ᱡᱷᱟᱠᱟᱣᱟᱜ ᱠᱟᱱᱟ ᱥᱟᱞᱟ ᱱᱩᱠᱩᱨ ᱠᱮ ᱢᱟᱥᱴᱚᱨ᱾ ᱚᱱᱟ ᱠᱚ ᱠᱟᱛᱷᱟ ᱫᱚ ᱡᱟᱦᱟᱸ ᱠᱟᱱ ᱜᱮᱭᱟ᱾ ᱦᱮᱸ, ᱡᱟᱦᱟᱸ ᱠᱟᱱ ᱜᱮᱭᱟ᱾ ᱱᱤᱛᱚᱜ ᱫᱚ ᱥᱠᱩᱞ ᱵᱳᱨᱰ ᱢᱮᱱᱮᱡᱤᱝ ᱠᱚᱢᱤᱴᱤ ᱵᱟᱪᱷᱱᱟᱣ ᱞᱟᱹᱜᱤᱫ᱾ ᱵᱟᱝ, ᱵᱟᱝ᱾ ᱤᱧ ᱫᱚ ᱥᱟᱞᱟ ᱵᱷᱳᱴ ᱦᱚᱸ ᱵᱟᱹᱧ ᱠᱩᱥᱤᱭᱟᱜᱼᱟ ᱟᱨ ᱱᱳᱴ ᱦᱚᱸ ᱵᱟᱹᱧ ᱠᱩᱥᱤᱭᱟᱜᱼᱟ᱾ ᱥᱟᱞᱟ ᱪᱟᱞᱟᱣᱮᱱ ᱯᱚᱧᱪᱟᱭᱮᱛ ᱵᱷᱳᱴ ᱮᱢ ᱨᱩᱣᱟᱹᱲ ᱛᱟᱭᱚᱢ ᱥᱟᱞᱟ ᱤᱧᱟᱹᱜ ᱚᱲᱟᱜ ᱨᱮ ᱫᱩᱲᱩᱵ ᱠᱟᱛᱮ ᱥᱟᱞᱟ ᱞᱚᱠᱠᱷᱤ ᱯᱩᱸᱡᱟ ᱯᱮ ᱮᱢᱟ ᱠᱚᱣᱟ᱾ ᱥᱟᱞᱟ ᱟᱢ ᱢᱟᱨᱟᱝ ᱵᱩᱰᱷᱤ ᱦᱚᱲ, ᱥᱟᱞᱟ ᱫᱟᱜ ᱧᱩ ᱠᱟᱛᱮ ᱡᱤᱣᱤ ᱡᱷᱚᱲ ᱪᱟᱵᱟᱭᱮᱱᱟ᱾ ᱛᱚ, ᱤᱧ ᱧᱩᱛᱩᱢ ᱛᱮᱫᱚ ᱥᱟᱞᱟ ᱨᱚᱴᱮ ᱟᱹᱥᱩᱞ ᱞᱮᱠᱟᱱ ᱦᱟᱯᱟ ᱴᱟᱠᱟ ᱢᱟ ᱵᱟᱝᱜᱮ ᱡᱚᱴᱟᱣ ᱞᱮᱱᱟ ᱭᱟ, ᱦᱟᱸ᱾ ᱥᱟᱞᱟ ᱢᱚᱬᱮ ᱱᱚᱝᱠᱟ, ᱥᱟᱞᱟ ᱢᱚᱬᱮ ᱱᱚᱝᱠᱟ ᱟᱹᱥᱩᱞ ᱟᱨᱚ ᱤᱧ ᱟᱨᱚ ᱚᱲᱟᱜ ᱦᱚᱸ ᱵᱟᱭ ᱡᱚᱴᱟᱣ ᱞᱮᱱᱟ᱾ ᱥᱟᱞᱟ ᱢᱟᱨᱟᱝ ᱢᱟᱨᱟᱝ ᱯᱮ ᱡᱚᱛᱚ ᱢᱚᱨᱟ ᱡᱚᱢ ᱯᱮ, ᱡᱟᱦᱟᱸ ᱛᱤᱱᱟᱹᱜ ᱨᱮᱸᱜᱮᱡ ᱚᱨᱮᱡ ᱚᱲᱟᱜ ᱦᱤᱡᱩᱜ ᱠᱟᱱᱟ, ᱡᱚᱛᱚ ᱢᱚᱨᱟ ᱡᱚᱢ ᱯᱮ᱾ ᱟᱫᱚ ᱤᱧ ᱫᱩᱧ ᱢᱮᱱᱟ, ᱵᱟᱵᱟ, ᱠᱟᱛᱷᱟ ᱟᱸᱡᱚᱢ ᱞᱮ, ᱵᱟᱵᱟ, ᱠᱟᱛᱷᱟ ᱟᱸᱡᱚᱢ ᱞᱮ᱾ ᱵᱟᱵᱟ, ᱠᱟᱛᱷᱟ ᱫᱚ ᱵᱮᱥ ᱴᱷᱤᱠ ᱠᱟᱛᱷᱟ ᱟᱸᱡᱚᱢ ᱵᱩᱡᱷᱟᱹᱣ ᱠᱮᱫᱟ᱾ ᱢᱟᱱᱮ, ᱱᱚᱜᱼᱚᱭ ᱡᱟᱦᱟᱸ ᱵᱟᱯᱞᱟ ᱠᱟᱹᱢᱤ ᱧᱟᱢ ᱠᱟᱫ ᱫᱚ, ᱚᱱᱟ ᱫᱚ ᱡᱟᱦᱟᱸ ᱞᱮᱠᱟ ᱠᱟᱛᱮ ᱤᱧ ᱯᱟᱨᱚᱢ ᱜᱮᱭᱟ, ᱚᱱᱟ ᱫᱚ ᱡᱟᱦᱟᱸ ᱞᱮᱠᱟ ᱠᱟᱛᱮ ᱤᱧ ᱯᱟᱨᱚᱢ ᱜᱮᱭᱟ᱾ ᱚᱱᱟ ᱫᱚ ᱤᱧ ᱵᱷᱟᱜᱟᱜᱼᱟ᱾ ᱵᱟᱵᱟ, ᱵᱟᱵᱟ, ᱵᱟᱵᱟ᱾ ᱵᱚᱸᱜᱟ ᱯᱟᱲᱟᱣ ᱞᱮᱱᱠᱷᱟᱱ ᱴᱷᱤᱠ ᱚᱠᱛᱚ ᱨᱮᱜᱮ ᱴᱟᱠᱟ ᱫᱚᱢ ᱧᱟᱢ ᱜᱮᱭᱟ᱾ ᱟᱨ ᱥᱠᱩᱞ ᱨᱮᱱ ᱚᱠᱚᱭ ᱢᱟᱥᱴᱟᱨ ᱚᱠᱛᱚ ᱛᱟᱦᱮᱱ ᱛᱮᱭ ᱵᱚᱞᱚᱱ ᱠᱟᱱᱟ ᱥᱮ ᱚᱠᱛᱚ ᱛᱟᱦᱮᱱ ᱛᱮᱭ ᱚᱰᱚᱠ ᱪᱟᱞᱟᱜ ᱠᱟᱱᱟ, ᱚᱱᱟ ᱢᱮᱢᱮᱱ ᱦᱚᱲ ᱫᱚ ᱟᱢ ᱦᱚᱸ ᱠᱟᱱᱟᱢ᱾ ᱚᱱᱟ ᱪᱷᱟᱲᱟ ᱤᱧ ᱚᱲᱟᱜ ᱥᱮ ᱟᱢ ᱚᱲᱟᱜ ᱛᱮ ᱢᱮᱛᱟᱢ ᱠᱟᱱ ᱠᱷᱟᱱ ᱵᱞᱚᱠ ᱨᱮᱱ BDO officer ᱵᱟᱰᱟᱭ ᱦᱚᱪᱚᱭᱮᱢ, ᱴᱷᱤᱠ ᱚᱠᱛᱚ ᱱᱟᱹᱯᱤᱛᱮᱢ ᱧᱟᱢ ᱜᱮᱭᱟ, ᱴᱷᱤᱠ ᱚᱠᱛᱚ ᱱᱟᱹᱯᱤᱛᱮᱢ ᱧᱟᱢ ᱜᱮᱭᱟ᱾ ᱛᱚᱵᱮ ᱜᱚ ᱵᱟᱵᱟ, ᱢᱤᱫᱴᱟᱝ ᱠᱟᱛᱷᱟ ᱵᱟᱲᱟᱭ ᱫᱚᱦᱚ ᱠᱟᱜ ᱢᱮ, ᱢᱟᱹᱭᱟᱜ ᱡᱟᱦᱟᱸ ᱵᱟᱯᱞᱟ ᱠᱟᱹᱢᱤ ᱢᱚᱨᱚᱢ ᱟᱠᱟᱫ ᱫᱚ, ᱚᱱᱟ ᱵᱟᱯᱞᱟ ᱠᱟᱹᱢᱤ ᱨᱮ ᱡᱟᱸᱜᱮ ᱫᱟᱨᱟᱢ ᱫᱚᱧ ᱛᱤᱸᱜᱩᱱ ᱜᱮᱭᱟ ᱢᱚᱨᱚᱢᱟ, ᱡᱟᱸᱜᱮ ᱫᱟᱨᱟᱢ ᱫᱚᱧ ᱛᱤᱸᱜᱩᱱ ᱜᱮᱭᱟ᱾ এই, আমার কেমন লাগছে? আরে ঝাকাস। কি লাগছে মানে? এই, আমার কানে ফুল লাগিয়ে দাও না। ওই দাও। ᱪᱚᱞᱚ, ᱪᱚᱞᱚ, ᱚᱸᱰᱮ ᱫᱩᱲᱩᱵ ᱢᱮ, ᱚᱸᱰᱮ ᱜᱮ ᱞᱟᱜᱟᱭᱟ᱾ ᱦᱳᱭ, ᱪᱚᱞᱚ ᱛᱚᱵᱮ᱾ ᱪᱚᱞᱚ᱾ ᱟᱯᱮ ᱫᱚ ᱟᱹᱰᱤ ᱥᱩᱱᱫᱚᱨ ᱯᱮ ᱧᱮᱞᱚᱜ ᱠᱟᱱᱟ᱾ स्टेज में घर में आप जानवी नहीं है, हम जानवी ही नहीं है। आप हमको एक सुंदर सा गाना सुनाइए। हमारे पास भी बहुत से चलेगा। ᱟᱞᱮ ᱫᱚ ᱵᱚᱦᱩᱛ ᱡᱟᱫᱟ ᱛᱟᱦᱮᱸ ᱜᱮ, ᱞᱮᱠᱤᱱ ᱧᱮᱞᱮ ᱵᱚᱱ ᱪᱷᱟᱛᱟ, ᱪᱮᱯᱮ ᱟᱠᱟ ᱨᱟᱥᱟ, ᱩᱞ ᱟᱠᱟᱱ ᱯᱟᱪᱷᱟᱲ ᱞᱮᱠᱟ, ᱟᱯᱮᱭᱟᱜ ᱚᱱᱟ ᱡᱷᱟᱲᱠᱷᱚᱸᱰ ᱨᱮᱱᱟᱜ ᱞᱚᱴᱟ ᱚᱱᱛᱚᱨ ᱥᱟᱱᱟᱢ ᱞᱮ ᱯᱟᱥᱱᱟᱣ ᱞᱮ ᱫᱤᱭᱟ᱾ ᱦᱳᱭ ᱵᱩᱰᱷᱤ, ᱢᱟ ᱛᱟᱦᱞᱮ ᱟᱸᱡᱚᱢ ᱢᱮ᱾ ᱟᱢ ᱫᱚ ᱛᱩᱲᱩᱠ ᱠᱚᱲᱟ, ᱤᱧ ᱢᱟ ᱥᱟᱱᱛᱟᱲ ᱠᱩᱲᱤ᱾ ᱟᱢ ᱫᱚ ᱛᱩᱲᱩᱠ ᱠᱚᱲᱟ, ᱤᱧ ᱢᱟ ᱥᱟᱱᱛᱟᱲ ᱠᱩᱲᱤ᱾ ᱵᱟᱭᱟᱨ ᱠᱟᱱᱟ ᱠᱟᱱᱟ ᱞᱮᱠᱟ ᱠᱟᱛᱷᱟ ᱵᱟᱛᱟ ᱧᱟᱢ ᱫᱚ, ᱵᱟᱭᱟᱨ ᱠᱟᱱᱟ ᱠᱟᱱᱟ ᱞᱮᱠᱟ ᱠᱟᱛᱷᱟ ᱵᱟᱛᱟ ᱧᱟᱢ᱾ ᱟᱹᱰᱤ ᱥᱩᱠ ᱨᱮ ᱫᱚᱦᱚᱭᱟ, ᱯᱭᱟᱨ ᱥᱮ, ᱯᱭᱟᱨ ᱥᱮ᱾ ᱥᱟᱹᱨᱤᱢ ᱞᱟᱹᱭ ᱫᱟ ᱛᱚ? ᱮᱠᱟᱞ ᱥᱟᱹᱨᱤ᱾ ᱨᱟᱱᱤ, ᱪᱚᱞᱚ, ᱪᱚᱞᱚ, ᱛᱮᱦᱮᱧ ᱫᱚ ᱦᱟᱱᱟ ᱵᱟᱡᱟᱨ ᱛᱮ ᱥᱤᱱᱮᱢᱟ ᱧᱮᱞ ᱤᱫᱤᱭᱟ᱾ ᱦᱳᱭ, ᱪᱚᱞᱚ ᱛᱚᱵᱮ᱾ ᱪᱚᱞᱚ᱾ ᱫᱟᱫᱟ ᱵᱟᱹᱵᱩ, ᱡᱟᱦᱟᱸ ᱛᱤᱥ ᱠᱚᱨᱮ ᱚᱱᱟ ᱚᱞ ᱥᱟᱰᱮ ᱠᱟᱛᱷᱟ ᱞᱮᱠᱟ ᱵᱟᱢ ᱞᱟᱹᱭ ᱫᱟᱲᱮ ᱠᱤᱧᱟ ᱛᱚ? ᱦᱳᱭ, ᱦᱳᱭ᱾ ᱢᱚᱱᱮ ᱨᱮ ᱦᱤᱲᱤᱡ ᱫᱚᱦᱚ ᱠᱟᱛᱮ ᱥᱚᱝᱥᱟᱨ ᱵᱮᱱᱟᱣ ᱫᱚ ᱯᱟᱯ ᱠᱟᱱᱟ᱾ ᱟᱞᱮ ᱫᱚ ᱵᱟᱝ, ᱯᱤᱭᱳᱨ ᱢᱟᱞ ᱠᱟᱱᱟ ᱨᱟᱱᱤ, ᱯᱤᱭᱳᱨ ᱢᱟᱞ ᱠᱟᱱᱟ᱾ ᱨᱟᱱᱤ, ᱪᱚᱞᱚ, ᱪᱚᱞᱚ, ᱛᱮᱦᱮᱧ ᱫᱚ ᱚᱱᱟ ᱵᱟᱡᱟᱨ ᱛᱮ ᱥᱤᱱᱮᱢᱟ ᱧᱮᱞ ᱜᱮ ᱪᱟᱞᱟᱭᱟ᱾ ᱦᱳᱭ, ᱪᱚᱞᱚ ᱛᱚᱵᱮ᱾ ᱪᱚᱞᱚ᱾ ᱨᱟᱱᱤ, ᱢᱟ, ᱛᱟᱲᱟᱛᱟᱲᱤ ᱦᱤᱡᱩᱜ ᱢᱮ, ᱪᱮᱫ ᱠᱚ ᱦᱟᱛᱟᱭᱟ? ᱳ, ᱨᱟᱥᱛᱟ ᱦᱟᱱᱟ ᱥᱟ, ᱢᱟᱱᱮ ᱫᱚ ᱢᱟᱱᱮ, ᱟᱭᱱᱟ ᱞᱮ ᱦᱟᱛᱟᱭᱟ᱾ ᱪᱚᱞᱚ, ᱪᱚᱞᱚ ᱛᱚᱵᱮ, ᱨᱟᱥᱛᱟ ᱦᱟᱱᱟ ᱥᱟ, ᱢᱟᱱᱮ ᱫᱚ ᱢᱟᱱᱮ, ᱟᱭᱱᱟ ᱞᱮ ᱦᱟᱛᱟᱭᱟ᱾ ᱦᱳᱭ, ᱪᱚᱞᱚ ᱞᱟᱝ᱾ ᱟᱨᱮ ᱨᱟᱱᱤ, ᱟᱢ ᱱᱚᱰᱮ? ᱟᱢ ᱫᱚ ᱥᱮ ᱥᱤᱛᱩᱝ ᱜᱷᱩᱴᱩ ᱨᱮᱱ? ᱦᱮᱸ, ᱤᱧ ᱫᱚ ᱥᱤᱛᱩᱝ ᱜᱷᱩᱴᱩ ᱨᱮᱱ᱾ ᱟᱫᱚ ᱪᱤᱠᱟᱹᱭᱮᱱ ᱛᱮ? ᱪᱮᱫ ᱪᱤᱠᱟᱹᱭᱮᱱ ᱛᱮ? ᱯᱮᱸᱜᱷᱟᱜ ᱠᱟᱱᱟᱢ, ᱵᱩᱡᱽ ᱵᱟᱰᱟᱭ ᱠᱟᱛᱮ ᱚᱵᱩᱡᱮᱢ ᱥᱟᱡᱟᱜ ᱠᱟᱱᱟ᱾ ᱥᱟᱱᱛᱟᱲ ᱥᱟᱶᱛᱟ ᱨᱮᱭᱟᱜ ᱥᱚᱢᱟᱡᱽ ᱜᱟᱱᱟᱰᱤᱢ ᱜᱟᱲ ᱯᱟᱨᱚᱢ ᱠᱮᱫᱟ᱾ ᱥᱟᱱᱛᱟᱲ ᱥᱟᱶᱛᱟ ᱨᱮ ᱵᱮᱱᱟᱣ ᱢᱮᱱᱟᱜ ᱱᱤᱪᱷᱚᱲᱟ ᱥᱟᱶᱛᱟ ᱟᱛᱮᱨᱮᱢ ᱮᱛᱚᱢ ᱠᱮᱫᱟ᱾ ᱟᱨ ᱱᱩᱭ ᱵᱮᱡᱟᱛᱤ ᱛᱩᱲᱩᱠ ᱥᱟᱞᱟᱜ ᱵᱟᱡᱟᱨ ᱥᱟᱦᱟᱨ ᱨᱮ ᱯᱷᱟᱹᱠᱲᱟᱹ ᱧᱤᱛᱩᱨᱟ ᱢᱩᱰᱩ ᱞᱟᱹᱯᱤ ᱞᱮᱠᱟ ᱜᱚᱰᱚᱡ ᱜᱚᱰᱚᱡ ᱛᱮ ᱞᱟᱡᱟᱣ ᱵᱟᱢ ᱵᱩᱡᱷᱟᱹᱣ ᱮᱫᱟ᱾ ᱪᱷᱤ ᱨᱟᱱᱤ, ᱪᱷᱤ, ᱪᱷᱤ, ᱪᱷᱤ᱾ ᱪᱮᱫ ᱞᱮᱠᱟ? ᱤᱧᱟᱹᱜ ᱠᱩᱥᱤ ᱥᱤᱵᱤᱞ ᱵᱟᱪᱷᱟ ᱵᱟᱦᱟ ᱛᱤᱧ ᱵᱟᱦᱟ ᱠᱟᱱᱟ᱾ ᱚᱱᱟ ᱪᱮᱛᱟᱱ ᱞᱟᱛᱟᱨ ᱨᱮᱭᱟᱜ ᱫᱚᱞ ᱫᱚᱞᱤ, ᱪᱚᱲᱟ ᱯᱩᱠᱷᱨᱤ ᱨᱮ ᱯᱩᱠᱷᱨᱤ ᱯᱮᱨᱮᱡ ᱯᱟᱹᱣᱨᱟᱹ ᱵᱟᱦᱟ ᱛᱟᱦᱮᱱ ᱛᱩᱞᱩᱡ, ᱚᱱᱟ ᱠᱩᱲᱤ ᱠᱟᱴᱟ ᱜᱮ ᱯᱟᱹᱣᱨᱟᱹ ᱵᱟᱦᱟ ᱛᱮᱢ ᱵᱟᱦᱟᱭᱮᱱᱟ ᱨᱟᱱᱤ᱾ ᱪᱮᱫ? ᱚᱱᱟ ᱠᱚᱫᱚ ᱵᱟᱦᱟ ᱫᱚ ᱵᱟᱝ ᱠᱟᱱᱟ᱾ ᱵᱟᱦᱟ ᱨᱩᱯ ᱛᱮ ᱡᱚᱠᱷᱚᱱ ᱡᱟᱱᱟᱢ ᱟᱠᱟᱱᱟ, ᱵᱟᱦᱟ ᱫᱚ ᱵᱟᱦᱟ ᱜᱮ, ᱵᱮᱡᱟᱛᱤ ᱛᱩᱲᱩᱠ ᱨᱮ ᱡᱟᱢᱟ ᱡᱟᱢᱟ᱾ ᱪᱷᱤ ᱨᱟᱱᱤ, ᱪᱷᱤ, ᱪᱷᱤ, ᱪᱷᱤ᱾ ᱱᱩᱭ ᱵᱮᱡᱟᱛᱤ ᱛᱩᱲᱩᱠ ᱟᱢᱨᱮᱱ ᱡᱟᱶᱟᱭ᱾ ᱵᱟᱯ, ᱵᱟᱯ, ᱱᱩᱭ ᱫᱚ ᱠᱳᱨᱴ ᱢᱮᱨᱮᱡᱽ ᱵᱟᱯ᱾ ᱨᱮᱱᱟᱜ ᱠᱟᱜᱚᱡᱽ ᱥᱟᱠᱟᱢ ᱟᱛᱟᱝ ᱫᱚᱦᱚ ᱠᱟᱜ ᱠᱟᱱᱟ᱾ ᱟᱨ ᱯᱮ ᱡᱟᱹᱛᱤ ᱯᱟᱹᱨᱤᱥ ᱠᱷᱚᱱ ᱢᱤᱫ ᱛᱟᱦᱮᱱ ᱠᱟᱱ ᱠᱳᱨᱴ ᱨᱮ ᱵᱟᱯᱞᱟ ᱠᱟᱛᱮ ᱨᱮᱡᱤᱥᱴᱟᱨ ᱠᱟᱜᱚᱡᱽ ᱥᱟᱠᱟᱢ ᱟᱛᱟᱝ ᱫᱚ ᱵᱮᱦᱚ ᱠᱟᱜ ᱟᱢᱟᱜ ᱫᱚ ᱞᱚᱜ ᱠᱟᱱᱟ ᱥᱮ ᱴᱷᱩᱠ ᱠᱟᱱᱟ? ᱤᱧ ᱚᱠᱟ ᱫᱟᱫᱟ ᱵᱚᱱ ᱦᱮᱢᱟᱞᱤᱧ ᱵᱩᱡᱷᱟᱹᱣᱟ, ᱚᱱᱟ ᱤᱧᱟᱹᱜ ᱵᱮᱯᱟᱨ᱾ ᱤᱧ ᱚᱠᱟ ᱪᱤᱠᱟᱹ ᱵᱩᱡᱷᱟᱹᱣᱟ, ᱚᱱᱟ ᱤᱧᱤᱧ ᱵᱩᱡᱷᱟᱹᱣᱟ᱾ ᱟᱹᱰᱤ! ᱥᱟᱱᱛᱟᱲ ᱥᱚᱢᱟᱡᱽ ᱨᱮ ᱠᱟᱱ ᱚᱠᱚᱭ ᱥᱮ ᱩᱥᱩᱞ ᱡᱟᱶᱟᱭ ᱵᱟᱢ ᱠᱩᱥᱤᱭᱟᱠᱚ ᱠᱟᱱᱟ᱾ ᱥᱟᱱᱛᱟᱲ ᱥᱟᱶᱛᱟ ᱨᱮ ᱵᱤᱨ ᱵᱩᱞᱤ ᱦᱮᱱᱛᱮᱱ ᱜᱮ ᱡᱚᱯᱲᱟᱣ ᱫᱚ᱾ ᱵᱟᱢ ᱠᱩᱥᱤᱭᱟᱠᱚ ᱱᱤᱭᱟᱹ ᱜᱮᱛᱚ᱾ ᱵᱟᱝ, ᱵᱟᱝ, ᱵᱟᱝ᱾ ᱟᱢ ᱞᱮᱠᱟᱱ ᱚᱡᱮ ᱵᱮᱯᱩᱨᱟᱹ ᱛᱤᱨᱞᱟᱹ ᱠᱚ ᱠᱷᱟᱹᱛᱤᱨ ᱜᱮᱛᱚ ᱟᱵᱚᱣᱟᱜ ᱥᱟᱱᱛᱟᱲ ᱥᱚᱢᱟᱡᱽ ᱨᱮᱭᱟᱜ ᱠᱟᱹᱢᱤ ᱦᱚᱨᱟ ᱫᱚ ᱵᱮᱞᱟᱭᱤᱱ ᱰᱟᱦᱟᱨ ᱨᱮ᱾ ᱟᱢ ᱞᱮᱠᱟᱱ ᱛᱤᱨᱞᱟᱹ ᱠᱚ ᱠᱷᱟᱹᱛᱤᱨ ᱜᱮᱛᱚ ᱥᱟᱱᱛᱟᱲ ᱥᱚᱢᱟᱡᱽ ᱨᱮᱭᱟᱜ ᱰᱮᱨᱟ ᱨᱟᱡᱟ ᱩᱧ ᱵᱟᱵᱮᱨᱚ ᱟᱡ ᱟᱡ ᱛᱮ ᱨᱟᱲᱟ ᱵᱩᱲᱤᱡᱚᱜ ᱠᱟᱱᱟ᱾ ᱟᱨ ᱟᱢ ᱞᱮᱠᱟᱱ ᱴᱮᱱᱟ ᱛᱤᱨᱞᱟᱹ ᱠᱚ ᱜᱮᱛᱚ ᱥᱟᱯᱷᱟ ᱯᱷᱟᱨᱪᱟ ᱵᱮᱸᱜᱮᱫ ᱵᱮᱨ ᱨᱮ ᱨᱚᱝᱜᱤᱱ ᱪᱚᱥᱢᱟ ᱠᱚ ᱦᱚᱨᱚᱜ ᱮᱫᱟ᱾ ᱟᱨ ᱱᱚᱜᱼᱚᱭ ᱨᱟᱢ ᱵᱷᱚᱠᱛᱚ ᱦᱚᱱᱩᱢᱟᱱ ᱟᱨ ᱛᱤᱨᱞᱟᱹ ᱵᱷᱚᱠᱛᱚ ᱢᱩᱥᱚᱞ᱾ ᱦᱳᱭ, ᱦᱳᱭ! ᱚᱱᱟ ᱢᱩᱛᱩᱞ ᱪᱟᱹᱴᱤ ᱱᱟᱜᱽᱨᱤ ᱨᱩᱰᱩᱣᱟᱱ ᱥᱟᱨᱡᱤ ᱠᱟᱹᱴᱤᱡ ᱴᱚᱞᱟ ᱨᱮᱜᱮ ᱯᱩᱨᱟᱹ ᱵᱩᱡᱷᱟᱹᱣ ᱠᱮᱫᱟᱢ᱾ ᱵᱩᱡᱷᱟᱹᱣ ᱫᱟ ᱨᱟᱱᱤ, ᱱᱩᱭ ᱠᱚᱠᱚᱨ ᱫᱚ ᱵᱟᱝ, ᱦᱚᱲᱟᱜ ᱢᱮᱫ ᱜᱮ ᱧᱮᱞᱟ, ᱟᱭᱟᱜ ᱢᱮᱫ ᱫᱚ ᱵᱟᱝ ᱧᱮᱞᱟ᱾ ᱦᱮᱸ, ᱱᱩᱭ ᱫᱚ ᱦᱚᱲᱟᱜ ᱜᱮ ᱧᱮᱞᱟ, ᱟᱭᱟᱜ ᱫᱚ ᱛᱤᱥ ᱵᱟᱭ ᱧᱮᱞᱟ᱾ ᱨᱟᱱᱤ, ᱪᱚᱞᱚ, ᱪᱚᱞᱚ, ᱟᱞᱟᱝ ᱫᱚ ᱱᱚᱰᱮ ᱠᱷᱚᱱ ᱛᱟᱲᱟᱛᱟᱲᱤ ᱪᱟᱞᱟᱭᱟ᱾ ᱦᱳᱭ, ᱟᱞᱟᱝ ᱫᱚ ᱪᱚᱞᱚ ᱞᱟᱝ᱾ ᱪᱚᱞᱚ᱾ ᱨᱟᱱᱤ, ᱠᱟᱛᱷᱟ ᱟᱸᱡᱚᱢ ᱢᱮ ᱨᱟᱱᱤ, ᱠᱟᱛᱷᱟ ᱟᱸᱡᱚᱢ ᱢᱮ᱾ ᱟᱞᱚᱢ ᱪᱟᱞᱟᱜᱼᱟ ᱨᱟᱱᱤ, ᱟᱞᱚᱢ ᱪᱟᱞᱟᱜᱼᱟ, ᱠᱟᱛᱷᱟ ᱟᱸᱡᱚᱢ ᱢᱮ᱾ ᱪᱟᱞᱟᱜ ᱢᱮ ᱜᱮᱭᱟ, ᱠᱟᱛᱷᱟ ᱵᱟᱭ ᱟᱸᱡᱚᱢ ᱞᱮᱫᱟ᱾ ᱪᱟᱞᱟᱜ ᱢᱮ ᱨᱟᱱᱤ, ᱪᱟᱞᱟᱜ ᱢᱮ᱾ ᱱᱤᱛ ᱟᱢᱟᱜ ᱯᱷᱟᱹᱠᱲᱟᱹᱜ ᱛᱮ ᱤᱞ ᱢᱮᱱᱟᱜ ᱛᱟᱢ ᱛᱮ ᱥᱮᱨᱢᱟ ᱫᱚ ᱯᱷᱟᱹᱠᱲᱟᱹᱜ ᱨᱮ ᱯᱷᱟᱹᱠ ᱥᱟᱱᱟᱭᱮᱫ ᱢᱮᱭᱟ᱾ ᱡᱮ ᱦᱤᱞᱳᱜ ᱤᱞ ᱧᱩᱨ ᱧᱩᱨ ᱛᱮ ᱧᱩᱨ ᱮᱛᱟᱝᱚᱜ ᱛᱟᱢᱟ, ᱮᱱ ᱦᱤᱞᱳᱜ ᱫᱚ ᱱᱚᱣᱟ ᱫᱷᱩᱲᱤ ᱫᱷᱟᱹᱨᱛᱤ ᱨᱮᱜᱮᱢ ᱧᱩᱨᱩᱜᱼᱟ᱾ ᱟᱨ ᱮᱱ ᱦᱤᱞᱳᱜ ᱫᱚ ᱥᱮᱛᱟ ᱛᱩᱭᱩ ᱠᱚ ᱡᱚᱢ ᱛᱟᱢᱟ᱾ ᱥᱮᱛᱟ ᱛᱩᱭᱩ ᱡᱚᱢ ᱥᱟᱹᱨᱤ ᱦᱚᱲᱢᱚ ᱛᱟᱢ, ᱥᱮᱭᱟ ᱥᱤᱲᱤᱡ ᱜᱮ ᱥᱚᱣᱟ, ᱡᱟᱦᱟᱸ ᱛᱤᱱᱟᱹᱜ ᱥᱩᱱᱩᱢ ᱥᱟᱥᱟᱝ ᱛᱮᱢ ᱛᱩᱯᱩᱭᱚᱜ, ᱥᱮᱭᱟ ᱥᱤᱲᱤᱡ ᱥᱚ ᱫᱚ ᱵᱟᱝ ᱪᱟᱵᱟᱜ ᱛᱟᱢᱟ ᱨᱟᱱᱤ, ᱥᱮᱭᱟ ᱥᱤᱲᱤᱡ ᱥᱚ ᱫᱚ ᱵᱟᱝ ᱪᱟᱵᱟᱜᱼᱟ᱾ ᱛᱚᱵᱮ ᱵᱟᱲᱟᱭ ᱫᱚᱦᱚ ᱠᱟᱜ ᱢᱮ ᱨᱟᱱᱤ, ᱢᱤᱫ ᱫᱤᱱ ᱦᱤᱞᱳᱜ ᱤᱧᱟᱹᱜ ᱱᱚᱣᱟ ᱡᱟᱸᱜᱟ ᱨᱮ ᱥᱟᱵ ᱠᱟᱛᱮ ᱨᱟᱨᱟ ᱦᱩᱭᱩᱜ ᱛᱟᱢᱟ, ᱨᱟᱨᱟ ᱦᱩᱭᱩᱜ ᱛᱟᱢᱟ᱾ ᱢᱤᱫᱴᱮᱱ ᱦᱚᱸ ᱠᱟᱛᱷᱟ ᱟᱞᱚᱢ ᱨᱚᱲᱟ᱾ ᱟᱨ ᱵᱟᱠᱷᱟᱱ ᱡᱚᱛᱚ ᱦᱚᱲ ᱴᱷᱟᱶ ᱠᱟᱛᱮ ᱠᱷᱟᱹᱲ ᱠᱟᱢᱮᱭᱟ᱾ ᱚᱠᱚᱭ? ᱚᱠᱚᱭ ᱫᱟᱹᱲ ᱠᱮᱫᱟ? ᱪᱮᱫ ᱩᱱᱤ ᱫᱚ ᱫᱟᱹᱲ ᱠᱮᱫᱟ? ᱦᱮᱸ, ᱩᱱᱤ ᱫᱚᱭ ᱫᱟᱹᱲ ᱠᱮᱫᱟ, ᱚᱱᱟ ᱠᱷᱟᱸᱰᱟ ᱫᱟᱜ ᱡᱚᱨᱚ ᱟᱲᱟᱜ ᱪᱮᱛᱟᱱ ᱠᱷᱚᱱ ᱜᱮ ᱫᱟᱹᱲ ᱠᱮᱫᱟ᱾ ᱮᱭ! ᱠᱟᱛᱷᱟ ᱪᱮᱫᱟᱜ ᱵᱟᱢ ᱵᱩᱡᱷᱟᱹᱣ ᱮᱫᱟ? ᱤᱧ ᱡᱚᱠᱷᱚᱱ ᱢᱮᱛᱟᱢ ᱠᱟᱱᱟ, ᱟᱯᱱᱟᱨ ᱱᱟᱥᱮᱱᱟᱜ ᱧᱮᱞ ᱢᱮ᱾ ᱜᱟᱯᱟ ᱡᱮᱢᱚᱱ ᱥᱚᱝᱜᱚᱞ ᱥᱚᱨᱮᱱ ᱥᱟᱢᱱᱮ᱾ ᱟᱨ ᱟᱯᱮ ᱦᱚᱲ ᱠᱚ ᱢᱮᱱᱟ ᱡᱮ ᱵᱟᱯᱞᱟ ᱫᱚ ᱵᱟᱝ ᱜᱟᱱᱚᱜᱼᱟ? ᱜᱟᱱᱚᱜᱼᱟ ᱥᱮ ᱵᱟᱝ ᱜᱟᱱᱚᱜᱼᱟ, ᱚᱱᱟ ᱵᱟᱲᱟᱭ ᱨᱮᱱᱟᱜ ᱞᱟᱹᱠᱛᱤ ᱫᱚ ᱵᱟᱹᱱᱩᱜ ᱛᱟᱞᱮᱭᱟ᱾ ᱟᱞᱮ ᱫᱚ ᱵᱟᱧᱪᱟᱣ ᱩᱯᱨᱩᱢᱤᱧ ᱮᱢ ᱞᱮᱠᱷᱟᱱ ᱱᱚᱣᱟ ᱵᱷᱟᱨᱚᱛ ᱫᱤᱥᱚᱢ ᱨᱮ ᱯᱟᱹᱭᱠᱟᱹᱨᱤᱧ ᱦᱩᱭᱩᱜᱼᱟ᱾ ᱱᱚᱣᱟ ᱵᱷᱟᱨᱚᱛ ᱫᱤᱥᱚᱢ ᱨᱮ ᱯᱟᱹᱭᱠᱟᱹᱨᱤᱧ ᱦᱩᱭᱩᱜᱼᱟ᱾ ᱢᱟᱨᱟᱝᱵᱟ, ᱵᱟᱹᱵᱩ, ᱤᱧ ᱫᱚ ᱵᱟᱧᱪᱟᱣ ᱠᱟᱹᱧ ᱢᱮ, ᱵᱟᱠᱷᱟᱱ ᱵᱟᱹᱧ ᱦᱩᱭᱩᱜᱼᱟ᱾ ᱪᱮᱫ ᱪᱤᱠᱟᱹ ᱠᱟᱱᱟ ᱢᱟᱨᱟᱝᱵᱟ? ᱮ ᱵᱟᱹᱵᱩ, ᱱᱚᱰᱮ ᱴᱚᱞᱟ ᱯᱟᱲᱟ ᱢᱩᱥᱞᱤᱢ ᱢᱚᱦᱤᱞᱟ ᱥᱚᱢᱤᱛᱤ ᱨᱮᱱ ᱫᱚ ᱟᱨ ᱛᱷᱟᱱᱟ ᱯᱩᱞᱤᱥ ᱠᱚ ᱜᱷᱮᱨᱟ ᱪᱟᱵᱟ ᱟᱠᱟᱫᱟ᱾ ᱤᱧ ᱛᱚ ᱢᱟᱲᱟᱝ ᱨᱮᱜᱮᱧ ᱞᱟᱹᱭᱟᱫ ᱢᱮ ᱛᱟᱦᱮᱱᱟ ᱢᱟᱨᱟᱝᱵᱟ᱾ ᱱᱚᱣᱟ ᱵᱟᱯᱞᱟ ᱠᱟᱹᱢᱤ ᱵᱷᱟᱸᱜᱚᱲ ᱞᱟᱜᱟᱣ ᱢᱮᱭᱟ, ᱟᱨ ᱵᱟᱝᱠᱷᱟᱱ ᱠᱳᱨᱴ ᱨᱮᱭᱟᱜ ᱠᱟᱛᱷᱟ ᱞᱮᱠᱟᱛᱮ ᱵᱟᱞᱭᱚ ᱵᱤᱵᱟᱦ ᱵᱟᱠᱷᱨᱟᱛᱮ ᱟᱹᱱ ᱟᱹᱨᱤ ᱛᱮ ᱛᱚᱞ ᱢᱮᱱᱟᱜᱼᱟ ᱢᱟᱨᱟᱝᱵᱟ᱾ ᱵᱟᱹᱵᱩ, ᱵᱟᱹᱵᱩ, ᱟᱹᱞᱤᱧ ᱦᱚᱸ ᱵᱟᱧᱪᱟᱣ ᱠᱟᱹᱞᱤᱧ ᱢᱮ ᱵᱟᱹᱵᱩ᱾ ᱫᱟᱫᱟ ᱦᱤᱞᱤ᱾ ᱟᱹᱞᱤᱧ ᱦᱚᱸ ᱵᱟᱧᱪᱟᱣ ᱠᱟᱹᱞᱤᱧ ᱢᱮ᱾ ᱟᱵᱮᱱᱟᱜ ᱟᱨ ᱪᱮᱫ ᱮᱴᱠᱮᱴᱚᱬᱮ ᱦᱩᱭ ᱠᱟᱱᱟ ᱫᱟᱫᱟ ᱦᱤᱞᱤ? ᱵᱟᱹᱵᱩ, ᱢᱟᱹᱭᱟᱜ ᱵᱟᱹᱲᱤᱡ ᱠᱟᱹᱢᱤ ᱠᱷᱟᱹᱛᱤᱨ ᱟᱹᱛᱩ ᱦᱚᱲ ᱦᱟᱡᱟᱨ ᱦᱟᱡᱟᱨ ᱴᱟᱠᱟ ᱠᱚ ᱫᱟᱹᱲ ᱠᱚᱵᱮᱞ ᱟᱠᱟᱫ ᱞᱤᱧᱟᱹ᱾ ᱟᱨ ᱟᱹᱛᱩ ᱚᱲᱟᱜ ᱨᱮ ᱮᱠᱟ ᱰᱷᱤᱸᱜᱩᱣᱟᱹ ᱠᱟᱛᱮ ᱠᱚ ᱫᱚᱦᱚ ᱞᱮᱫ ᱞᱤᱧᱟᱹ᱾ ᱫᱟᱫᱟ᱾ ᱵᱟᱹᱵᱩ, ᱱᱚᱣᱟ ᱚᱲᱟᱜ ᱠᱷᱚᱱ ᱠᱚ ᱞᱟᱜᱟ ᱵᱟᱦᱮᱨ ᱠᱟᱹᱞᱤᱧ ᱠᱟᱱᱟ᱾ ᱫᱟᱫᱟ᱾ ᱱᱚᱣᱟ ᱟᱹᱛᱩ ᱚᱲᱟᱜ ᱠᱷᱚᱱ ᱦᱚᱸᱠᱚ ᱞᱟᱜᱟ ᱵᱟᱦᱮᱨ ᱠᱟᱹᱞᱤᱧ ᱠᱟᱱᱟ᱾ ᱱᱤᱛᱚᱜ ᱫᱚ ᱟᱹᱞᱤᱧᱟᱜ ᱱᱚᱣᱟ ᱵᱤᱛᱟᱹ ᱥᱩᱢᱩᱝ ᱞᱟᱡ ᱟᱨ ᱥᱩᱛᱩᱜ ᱥᱩᱢᱩᱝ ᱡᱤᱣᱤ᱾ ᱛᱤᱠᱤᱱ ᱠᱷᱚᱱ ᱛᱟᱨᱟᱥᱤᱧ ᱞᱮᱠᱟᱱ ᱛᱟᱨᱟ ᱛᱮᱱᱟᱜ ᱫᱚ ᱚᱠᱟ ᱨᱮᱫᱚ ᱪᱮᱫ ᱞᱤᱧ ᱪᱤᱠᱟᱹᱭᱟ? ᱛᱷᱤᱨᱚᱜ ᱢᱮ ᱦᱤᱞᱤ, ᱛᱷᱤᱨᱚᱜ ᱢᱮ᱾ ᱪᱚᱞᱚ, ᱟᱯᱮ ᱟᱹᱛᱩ ᱨᱮᱱ ᱟᱹᱛᱩ ᱦᱚᱲ ᱥᱟᱞᱟᱜ ᱠᱟᱛᱷᱟᱧ ᱨᱚᱲᱟ᱾ ᱟᱨ ᱢᱟᱨᱟᱝᱵᱟ, ᱟᱢ ᱦᱚᱸ ᱪᱚᱞᱚ ᱛᱷᱟᱱᱟ ᱥᱮᱱ ᱛᱮᱜᱮ ᱛᱷᱟᱱᱟ ᱨᱮᱱ ᱵᱚᱲ ᱵᱟᱹᱵᱩ ᱥᱟᱞᱟᱜ ᱞᱟᱝ ᱨᱚᱯᱚᱲ ᱛᱚᱨᱟᱜᱼᱟ᱾ ᱟᱹᱞᱤᱧᱟᱜ ᱱᱚᱣᱟ ᱨᱮᱥᱚᱱ ᱥᱩᱨᱟ ᱥᱚᱝᱥᱟᱨ ᱱᱤᱨ ᱜᱩᱞᱤ ᱪᱟᱵᱟᱭᱮᱱ ᱛᱟᱹᱞᱤᱧᱟ, ᱱᱤᱨ ᱜᱩᱞᱤ ᱪᱟᱵᱟᱭᱮᱱ ᱛᱟᱹᱞᱤᱧᱟ᱾ ᱫᱟᱫᱟ ᱟᱨ ᱦᱤᱞᱤ, ᱫᱮᱞᱟ ᱤᱧ ᱥᱟᱶ ᱦᱤᱡᱩᱜ ᱵᱮᱱ᱾ ᱢᱟᱨᱟᱝᱵᱟ, ᱟᱢ ᱦᱚᱸ ᱫᱮᱞᱟ ᱤᱧ ᱥᱟᱶ ᱦᱤᱡᱩᱜ ᱵᱮᱱ᱾ ᱢᱮᱛᱟᱢ ᱠᱟᱹᱱᱟᱹᱧ, ᱚᱱᱟ ᱠᱳᱨᱴ ᱨᱮᱱᱟᱜ ᱨᱮᱡᱤᱥᱴᱟᱨ ᱠᱟᱜᱚᱡᱽ ᱥᱟᱠᱟᱢ ᱫᱚ ᱫᱮ᱾ ᱵᱟᱝ, ᱵᱟᱹᱧ ᱮᱢᱟᱢᱟ᱾ ᱚᱱᱟ ᱠᱳᱨᱴ ᱨᱮᱱᱟᱜ ᱨᱮᱡᱤᱥᱴᱟᱨ ᱠᱟᱜᱚᱡᱽ ᱥᱟᱠᱟᱢ ᱫᱚ ᱟᱢ ᱫᱚ ᱪᱤᱠᱟᱹᱭᱟ? ᱵᱟᱹᱧ ᱮᱢᱟᱢᱟ, ᱵᱟᱹᱧ ᱮᱢᱟᱢᱟ᱾ ᱥᱩᱫᱷᱨᱟᱹᱣ ᱠᱟᱛᱟᱭ, ᱮᱛᱚᱢ ᱟᱠᱟᱫ ᱛᱮ ᱯᱩᱨᱟᱹᱣ ᱠᱟᱛᱟᱭ᱾ ᱨᱟᱱᱤ ᱵᱤᱴᱤ, ᱨᱟᱱᱤ ᱵᱤᱴᱤ, ᱤᱧ ᱴᱷᱮᱱ ᱫᱚ ᱤᱠᱟᱹᱭ ᱛᱮᱱᱟᱜ ᱪᱮᱫ ᱜᱮ ᱵᱟᱹᱱᱩᱜᱼᱟ ᱵᱤᱴᱤ, ᱤᱧ ᱴᱷᱮᱱ ᱫᱚ ᱤᱠᱟᱹᱭ ᱛᱮᱱᱟᱜ ᱪᱮᱫ ᱜᱮ ᱵᱟᱹᱱᱩᱜᱼᱟ᱾ ᱟᱢ ᱫᱚ ᱤᱠᱟᱹ ᱦᱟᱛᱟᱣ ᱢᱮ, ᱱᱚᱰᱮ ᱥᱮᱴᱮᱨ ᱟᱠᱟᱱ ᱫᱟᱹᱭ ᱛᱟᱠᱚ, ᱢᱟᱹᱭ ᱛᱟᱠᱚ ᱴᱷᱮᱱ᱾ ᱟᱭᱳ ᱢᱟᱹᱭ, ᱟᱢᱟᱜ ᱱᱚᱣᱟ ᱵᱟᱹᱲᱤᱡ ᱠᱟᱹᱢᱤ ᱠᱷᱟᱹᱛᱤᱨ ᱟᱢ ᱟᱭᱳ ᱵᱟᱵᱟ ᱦᱟᱡᱟᱨ ᱦᱟᱡᱟᱨ ᱴᱟᱠᱟ ᱠᱚ ᱰᱟᱸᱰ ᱯᱩᱥᱟᱹ ᱞᱮᱠᱟ ᱠᱤᱱᱟᱹ᱾ ᱟᱨ ᱵᱟᱲᱟᱭᱟᱢ ᱢᱟᱹᱭ, ᱟᱢᱟᱜ ᱱᱚᱣᱟ ᱵᱟᱹᱲᱤᱡ ᱠᱟᱹᱢᱤ ᱠᱷᱟᱹᱛᱤᱨ ᱟᱢ ᱟᱭᱳ ᱵᱟᱵᱟ ᱱᱚᱣᱟ ᱟᱹᱛᱩ ᱚᱲᱟᱜ ᱠᱷᱚᱱᱟᱜ ᱠᱚ ᱞᱟᱜᱟ ᱵᱟᱭᱨ ᱠᱮᱫ ᱛᱟᱭᱱᱟ᱾ ᱚᱱᱟ ᱠᱚᱫᱚ ᱢᱟᱹᱭ ᱛᱟᱠᱚ, ᱵᱟᱹᱵᱩ ᱛᱟᱠᱚ, ᱚᱠᱟ ᱵᱮᱥ, ᱚᱠᱟ ᱵᱟᱹᱲᱤᱡ ᱵᱟᱝ ᱠᱚ ᱵᱩᱡᱷᱟᱹᱣ ᱛᱤᱭᱳᱜ ᱫᱟᱲᱮᱭᱟᱜ ᱠᱟᱱ ᱛᱟᱦᱮᱸ ᱛᱮ, ᱥᱚᱢᱟᱡᱽ ᱠᱚ ᱠᱷᱚᱛᱤ ᱪᱟᱞᱟᱜ ᱠᱟᱱᱟ᱾ ᱟᱨ ᱱᱚᱣᱟ ᱠᱚ ᱵᱤᱪᱟᱹᱨ ᱠᱟᱛᱮ ᱛᱤᱱᱟᱹᱜ ᱵᱤᱪᱟᱹᱨᱤᱭᱟᱹ ᱪᱮᱫ ᱟᱸᱡᱚᱢ ᱨᱮᱠᱚ ᱟᱸᱜᱟᱭᱩ ᱮᱫᱟ᱾ ᱚᱠᱚᱭ ᱨᱮᱱ ᱟᱭᱳ ᱵᱟᱵᱟ ᱫᱚ ᱨᱩᱜᱤ ᱟᱠᱟᱱ ᱯᱟᱨᱠᱚᱢ ᱨᱮ, ᱟᱨ ᱚᱠᱚᱭ ᱨᱮᱱ ᱫᱚ ᱟᱞᱮ ᱜᱮ ᱡᱟᱱᱟᱢ ᱟᱠᱟᱱ ᱥᱳᱱᱟ ᱢᱤᱨᱩ ᱵᱟᱹᱜᱤ ᱠᱟᱛᱮ ᱠᱳᱨᱴ ᱠᱟᱪᱷᱟᱨᱤ ᱨᱮ ᱟᱹᱱ ᱟᱹᱨᱤ ᱢᱟᱱᱟᱣ ᱵᱟᱛᱟᱣ ᱠᱟᱛᱮ ᱰᱮᱨᱟ ᱠᱚ ᱛᱚᱞ ᱟᱠᱟᱫᱟ ᱟᱫᱟᱞᱚᱛ ᱨᱮᱭᱟᱜ ᱫᱩᱣᱟᱹᱨ ᱠᱚᱱᱟ ᱨᱮ᱾ ᱛᱟᱺᱜᱤ ᱛᱟᱲᱟᱜ ᱨᱮᱠᱚ ᱛᱟᱦᱮᱸᱭᱮᱱᱟ ᱡᱚᱛᱷᱟᱛ ᱵᱤᱪᱟᱹᱨ ᱨᱮᱱᱟᱜ ᱟᱸᱥ ᱨᱮ, ᱡᱚᱛᱷᱟᱛ ᱵᱤᱪᱟᱹᱨ ᱨᱮᱱᱟᱜ ᱟᱸᱥ ᱨᱮ᱾ ᱤᱧ ᱞᱮᱠᱟ ᱵᱟᱹᱲᱤᱡ ᱫᱚ ᱟᱞᱚᱯᱮ ᱠᱟᱹᱢᱤᱭᱟ᱾ ᱤᱧ ᱞᱮᱠᱟ ᱵᱟᱹᱲᱤᱡ ᱠᱟᱛᱮ ᱵᱟᱝᱟ ᱰᱟᱦᱟᱨ ᱛᱮᱫᱚ ᱟᱞᱚᱯᱮ ᱰᱟᱦᱟᱨᱟ᱾ ᱟᱨ ᱵᱟᱝᱠᱷᱟᱱ ᱤᱧ ᱞᱮᱠᱟ ᱫᱚᱥᱟ ᱦᱩᱭᱩᱜ ᱛᱟᱯᱮᱭᱟ᱾ ᱤᱧ ᱞᱮᱠᱟ ᱨᱟᱨᱟᱜ ᱞᱟᱜᱟᱣ ᱯᱮᱭᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱱᱤᱭᱟᱹ ᱛᱟᱭᱱᱚᱢ ᱥᱟᱯᱲᱟᱣ ᱨᱮᱠᱚ ᱛᱟᱦᱮᱱᱟ ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ, ᱵᱚᱥᱚᱱᱛᱯᱩᱨ ᱵᱳᱨᱳ, ᱯᱩᱨᱩᱞᱤᱭᱟᱹ᱾ ᱯᱩᱛᱷᱤ ᱧᱩᱛᱩᱢ